ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ short type question and answer᱾ ᱛᱟᱦᱚᱞᱮ ᱪᱚᱞᱚ ᱠᱚᱥᱪᱮᱱ ᱥᱮᱱ ᱠᱚᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱵᱷᱟᱵᱽᱱᱟ ᱚᱱᱚᱬᱦᱮ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱡᱚᱫᱩᱢᱚᱱᱤ ᱵᱮᱥᱨᱟ, 2002 ᱥᱟᱞ ᱨᱮ ᱚᱞ ᱟᱠᱟᱫᱟᱭ᱾ ᱵᱚᱸᱜᱟ ᱦᱟᱛᱚᱢ ᱚᱱᱚᱬᱦᱮ ᱚᱠᱚᱭᱟᱜ ᱚᱞ ᱠᱟᱱᱟ? ᱛᱮᱞᱟ ᱫᱚᱭᱚᱢᱚᱱᱛᱤ ᱵᱮᱥᱨᱟ, 1994 ᱥᱟᱞ ᱨᱮ᱾ ᱥᱤᱵᱤᱞ ᱮᱯᱮᱢ ᱥᱮᱸᱜᱮᱞ ᱡᱤᱣᱤ ᱚᱱᱚᱬᱦᱮ ᱫᱚ ᱚᱠᱚᱭᱟᱜ ᱚᱞ ᱠᱟᱱᱟ? ᱛᱮᱞᱟ ᱢᱟᱨᱥᱟᱞ ᱦᱮᱢᱵᱨᱚᱢ᱾ ᱞᱮᱯᱮᱡ ᱛᱤᱨᱤᱞ ᱚᱱᱚᱞ ᱯᱚᱛᱚᱵ ᱫᱚ ᱚᱠᱚᱭᱮ ᱚᱞ ᱟᱠᱟᱫᱟ? ᱛᱮᱞᱟ ᱜᱚᱝᱜᱟᱫᱷᱚᱨ ᱦᱟᱸᱥᱫᱟᱭ ᱚᱞ ᱟᱠᱟᱫᱟ᱾ ᱱᱮᱠᱥᱴ ᱠᱚᱥᱪᱮᱱ, ᱢᱟᱱᱣᱟ ᱦᱚᱸ ᱢᱟᱱᱣᱟ ᱚᱱᱚᱬᱦᱮ ᱯᱩᱛᱷᱤ ᱫᱚ ᱚᱠᱚᱭᱟᱜ ᱚᱞ ᱠᱟᱱᱟ? ᱢᱟᱨᱥᱟᱞ ᱦᱮᱢᱵᱨᱚᱢ, 1996 ᱥᱟᱞ ᱨᱮ ᱚᱞ ᱞᱮᱫᱟᱭ᱾ ᱵᱟᱦᱟ ᱥᱮᱨᱮᱧ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ ᱵᱚᱞᱨᱟᱢ ᱴᱩᱰᱩ, 1985 ᱥᱟᱞ ᱨᱮ ᱚᱞ ᱞᱮᱫᱟᱭ᱾ ᱤᱱᱟᱹ ᱛᱟᱭᱚᱢ ᱨᱟᱦᱟ ᱨᱟᱹᱞᱤ ᱥᱮᱨᱮᱧ ᱯᱩᱛᱷᱤ ᱫᱚ ᱚᱠᱚᱭ ᱚᱞ ᱟᱠᱟᱫᱟ? ᱛᱮᱞᱟ ᱡᱳᱛᱤᱞᱟᱞ ᱢᱟᱱᱰᱤ, 2000 ᱥᱟᱞ ᱨᱮ ᱚᱞ ᱟᱠᱟᱫᱟᱭ᱾ ᱟᱠᱷᱲᱟ ᱛᱷᱩᱛᱤ ᱥᱮᱨᱮᱧ ᱯᱩᱛᱷᱤ ᱫᱚ ᱚᱠᱚᱭ ᱚᱞ ᱟᱠᱟᱫᱟ? ᱛᱮᱞᱟ ᱜᱳᱢᱚᱥᱛᱟ ᱯᱨᱚᱥᱟᱫᱽ ᱥᱚᱨᱮᱱ, 1975 ᱥᱟᱞ ᱨᱮ᱾ ᱱᱮᱠᱥᱴ ᱠᱚᱥᱪᱮᱱ, ᱢᱟᱹᱡᱷᱤ ᱪᱷᱟᱴᱠᱟ ᱥᱮᱨᱮᱧ ᱯᱩᱛᱷᱤ ᱫᱚ ᱚᱠᱚᱭ ᱚᱞ ᱟᱠᱟᱫᱟ? ᱛᱮᱞᱟ ᱠᱮᱵᱚᱞ ᱨᱟᱢ ᱥᱚᱨᱮᱱ ᱯᱟᱭᱠᱟᱨᱮ ᱚᱞ ᱟᱠᱟᱫᱟ᱾ ᱦᱚᱲ ᱨᱚᱲ ᱛᱮᱭᱟᱜ ᱵᱷᱮᱱᱛᱟ ᱨᱚᱲ ᱟᱨ ᱢᱮᱱ ᱠᱟᱛᱷᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱥᱤᱨᱚᱱ ᱢᱩᱨᱢᱩ, 2002 ᱥᱟᱞ ᱨᱮ ᱚᱞ ᱞᱮᱫᱟᱭ᱾ ᱦᱚᱲ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱵᱟᱵᱩᱞᱟᱞ ᱢᱩᱨᱢᱩ, 1991 ᱥᱟᱞ ᱨᱮ᱾ ᱥᱚᱨᱚᱥ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱵᱟᱵᱩᱞᱟᱞ ᱢᱩᱨᱢᱩ ᱟᱹᱫᱤᱵᱟᱹᱥᱤᱭᱟᱜ ᱚᱞ ᱠᱟᱱᱟ᱾ ᱤᱱᱟᱹ ᱛᱟᱭᱚᱢ ᱠᱚᱨᱚᱛᱟᱞ ᱨᱟᱣᱟᱜ ᱜᱮ ᱠᱟᱱ ᱥᱮᱨᱮᱧ ᱫᱚ ᱚᱠᱚᱭᱟᱜ ᱚᱞ ᱠᱟᱱᱟ? ᱛᱮᱞᱟ ᱵᱟᱵᱩᱞᱟᱞ ᱢᱩᱨᱢᱩ ᱟᱹᱫᱤᱵᱟᱹᱥᱤ᱾ ᱟᱠᱷᱲᱟ ᱛᱷᱩᱛᱤ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱜᱳᱢᱚᱥᱛᱟ ᱯᱨᱚᱥᱟᱫᱽ ᱥᱚᱨᱮᱱ, 1975 ᱥᱟᱞ ᱨᱮ ᱚᱞ ᱟᱠᱟᱫᱟᱭ᱾ ᱨᱟᱦᱟ ᱨᱟᱹᱞᱤ ᱥᱮᱨᱮᱧ ᱫᱚ ᱚᱠᱚᱭᱟᱜ ᱚᱞ ᱠᱟᱱᱟ? ᱛᱮᱞᱟ ᱡᱳᱛᱤᱞᱟᱞ ᱢᱟᱱᱰᱤ, 2000 ᱥᱟᱞ ᱨᱮ ᱚᱞ ᱟᱠᱟᱫᱟᱭ᱾ ᱡᱷᱟᱨᱟᱵᱩᱨᱩ ᱜᱷᱟᱴ ᱨᱮ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱡᱚᱞᱮᱥᱣᱚᱨ ᱥᱚᱨᱮᱱᱟᱜ ᱚᱞ ᱠᱟᱱᱟ᱾ ᱠᱩᱠᱞᱤ, ᱪᱷᱟᱢᱰᱟ ᱞᱟᱛᱟᱨ ᱫᱚᱝ ᱥᱮᱨᱮᱧ ᱚᱱᱚᱞᱤᱭᱟᱹ ᱫᱚ ᱚᱠᱚᱭ? ᱛᱮᱞᱟ ᱠᱮᱵᱚᱞ ᱨᱟᱢ ᱥᱚᱨᱮᱱ ᱯᱟᱭᱠᱟᱨ᱾ ᱥᱮᱨᱮᱧ ᱵᱤᱸᱰᱟᱹ ᱫᱚ ᱚᱠᱚᱭᱟᱜ ᱚᱞ ᱠᱟᱱᱟ? ᱛᱮᱞᱟ ᱠᱨᱤᱥᱱᱚ ᱪᱚᱱᱫᱨᱚ ᱴᱩᱰᱩ᱾ ᱢᱟᱹᱡᱷᱤ ᱪᱷᱟᱴᱠᱟ ᱥᱮᱨᱮᱧ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ ᱠᱮᱵᱚᱞ ᱨᱟᱢ ᱥᱚᱨᱮᱱ ᱯᱟᱭᱠᱟᱨ᱾ ᱟᱹᱠᱤᱞ ᱢᱟᱨᱥᱟᱞ ᱥᱮᱨᱮᱧ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ ᱠᱟᱱᱟᱭᱞᱟᱞ ᱴᱩᱰᱩ, 1981 ᱥᱟᱞ ᱨᱮ ᱚᱞ ᱟᱠᱟᱫᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾